ᱡᱚᱦᱟᱨ ᱜᱮ᱾ ᱢᱟᱹᱡᱷᱤ ᱵᱟᱵᱟ ᱠᱚ ᱟᱨ ᱜᱷᱟᱴ ᱯᱟᱨᱜᱟᱱᱟ ᱵᱟᱵᱟ ᱠᱚ ᱟᱨ ᱯᱤᱲ ᱯᱟᱨᱜᱟᱱᱟ ᱵᱟᱵᱟ ᱠᱚ, ᱥᱟᱱᱟᱢ ᱠᱚ ᱛᱩᱞᱩᱡ ᱤᱧᱟᱹᱜ ᱞᱟᱥᱟᱲᱦᱮᱫ ᱡᱚᱦᱟᱨ᱾ ᱛᱮᱦᱮᱧ ᱟᱯᱮ ᱠᱚ ᱛᱩᱞᱩᱡ ᱵᱷᱤᱰᱤᱭᱳ ᱛᱟᱞᱟᱛᱮ ᱦᱤᱡᱩᱜ ᱨᱮᱭᱟᱜ ᱞᱟᱹᱠᱛᱤ ᱫᱚ ᱱᱚᱣᱟ ᱜᱮ ᱠᱟᱱᱟ, ᱤᱧ ᱥᱩᱱᱫᱚᱨ ᱢᱳᱦᱚᱱ ᱦᱮᱢᱵᱨᱚᱢ, ᱥᱟᱶᱛᱟ ᱢᱟᱰᱣᱟ ᱥᱩᱛᱨᱮᱛ, ᱢᱮᱱᱢᱮ ᱥᱳᱥᱤᱭᱟᱞ ᱥᱮᱠᱨᱮᱴᱟᱨᱤ, ᱥᱳᱥᱤᱭᱟᱞ ᱵᱳᱨᱰ ᱥᱮᱠᱨᱮᱴᱟᱨᱤ, ᱟᱥᱮᱠᱟ ᱨᱟᱭᱨᱚᱝᱯᱩᱨ ᱯᱟᱦᱴᱟ ᱠᱷᱚᱱᱟᱜ ᱫᱚᱲᱦᱟ ᱟᱨ ᱫᱚᱦᱲᱟᱧ ᱡᱚᱦᱟᱨ ᱟᱯᱮ ᱠᱟᱱ ᱛᱟᱵᱚᱱᱟ᱾ ᱛᱮᱦᱮᱧ ᱟᱯᱮ ᱠᱚ ᱛᱩᱞᱩᱡ ᱵᱷᱤᱰᱤᱭᱳ ᱛᱮ ᱦᱤᱡᱩᱜ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱟᱵᱚ ᱟᱹᱛᱩ ᱠᱚᱨᱮ, ᱜᱚᱨᱟᱢ ᱠᱚᱨᱮ ᱡᱟᱦᱟᱸ ᱛᱤᱱᱟᱹᱜ ᱟᱵᱚᱨᱮᱱ ᱯᱨᱚᱡᱟ ᱠᱚ ᱵᱷᱟᱸᱰᱟᱱᱚᱜ ᱠᱟᱱ ᱛᱟᱵᱚᱱᱟ, ᱩᱱᱠᱩ ᱫᱚ ᱫᱤᱥᱟᱹ ᱩᱫᱩᱜ ᱟᱠᱚ ᱢᱟ ᱡᱮ ᱵᱟᱝᱟ ᱟᱵᱚ ᱥᱩᱡᱩᱛ ᱥᱟᱠᱟᱢ ᱤᱫᱤ ᱠᱟᱛᱮ ᱜᱮ ᱛᱩᱯᱩᱱᱟᱹᱭ ᱜᱷᱟᱴ ᱫᱚᱠᱚ ᱪᱟᱞᱟᱜ ᱢᱟ, ᱛᱟᱠᱤ ᱜᱷᱟᱴ ᱨᱮ ᱟᱞᱚ ᱠᱚ ᱚᱥᱩᱵᱤᱫᱷᱟᱜ ᱢᱟ ᱢᱮᱱᱛᱮ᱾ ᱥᱩᱡᱩᱛ ᱥᱟᱠᱟᱢ ᱠᱚ ᱤᱫᱤᱭᱟ ᱢᱟᱹᱡᱷᱤ ᱵᱟᱵᱟ ᱴᱷᱮᱱ ᱠᱷᱚᱱᱟᱜ ᱟᱨ ᱛᱩᱯᱩᱱᱟᱹᱭ ᱜᱷᱟᱴ ᱛᱮᱠᱚ ᱪᱟᱞᱟᱜᱼᱟ᱾ ᱚᱸᱰᱮ ᱛᱤᱱᱟᱹᱜ ᱜᱟᱱ ᱠᱟᱹᱣᱰᱤ ᱨᱮᱱᱟᱜ ᱨᱤᱥᱤᱵᱷ ᱠᱟᱹᱴᱤ ᱠᱟᱛᱮ, ᱜᱷᱟᱴ ᱜᱚᱲᱚ ᱮᱢ ᱠᱟᱛᱮ, ᱜᱷᱟᱴ ᱠᱤᱨᱤᱧ ᱮᱢ ᱠᱟᱛᱮ ᱡᱟᱝ ᱵᱟᱦᱟ ᱠᱚ ᱛᱩᱯᱩᱭ ᱛᱟᱵᱚᱱ ᱢᱟ᱾ ᱚᱱᱟ ᱞᱮᱠᱟ ᱫᱤᱥ ᱦᱩᱫᱤᱥ ᱮᱢᱟ ᱠᱚᱢᱟ, ᱡᱮᱢᱚᱱ ᱟᱞᱚ ᱠᱚ ᱮᱴᱠᱮᱴᱚᱬᱮᱜ ᱢᱟ᱾ ᱱᱤᱛᱚᱜ ᱡᱚᱛᱚ ᱢᱟᱹᱡᱷᱤ ᱵᱟᱵᱟ ᱠᱚᱴᱷᱮᱱ ᱜᱮ ᱯᱟᱞᱮᱱ ᱥᱮᱴᱮᱨ ᱪᱟᱵᱟᱭᱮᱱ ᱜᱮᱭᱟ ᱥᱩᱡᱩᱛ ᱥᱟᱠᱟᱢ᱾ ᱥᱩᱡᱩᱛ ᱥᱟᱠᱟᱢ ᱵᱮᱜᱚᱨ ᱟᱵᱚ ᱵᱟᱵᱚᱱ ᱛᱩᱯᱩ ᱫᱟᱲᱮᱭᱟᱜᱼᱟ, ᱚᱥᱩᱵᱤᱫᱷᱟ ᱜᱮᱭᱟ᱾ ᱥᱩᱡᱩᱛ ᱥᱟᱠᱟᱢ ᱨᱮᱫᱚ ᱱᱚᱣᱟ ᱜᱮ ᱴᱷᱟᱹᱣᱠᱟᱹ ᱢᱮᱱᱟᱜᱼᱟ, ᱚᱠᱟ ᱜᱚᱨᱟᱢ ᱠᱷᱚᱱᱮ ᱦᱮᱡ ᱟᱠᱟᱱᱟ, ᱚᱠᱟ ᱯᱤᱲ ᱠᱷᱚᱱᱮ ᱦᱮᱡ ᱟᱠᱟᱱᱟ, ᱪᱤᱞᱤ ᱧᱩᱛᱩᱢᱟᱱᱤᱡ ᱡᱟᱝ ᱵᱟᱦᱟᱭ ᱤᱫᱤᱭᱮᱫ ᱛᱟᱵᱚᱱᱟ, ᱚᱠᱚᱭ ᱜᱚᱜ ᱟᱠᱟᱫᱮᱭᱟ, ᱠᱷᱟᱢᱫᱟᱨᱮ ᱚᱠᱚᱭ ᱠᱟᱱᱟ ᱟᱨ ᱚᱠᱟ ᱦᱟᱱᱟᱥ ᱠᱟᱱᱟ᱾ ᱥᱩᱡᱩᱛ ᱥᱟᱠᱟᱢ ᱫᱚ ᱟᱹᱰᱤ ᱜᱮ ᱞᱟᱹᱠᱛᱤᱭᱟ᱾ ᱪᱮᱠᱟᱛᱮ? ᱟᱨ ᱵᱚᱭᱦᱟ, ᱱᱤᱱᱟᱹᱜ ᱵᱟᱲᱟᱭ ᱠᱟᱜ ᱛᱟᱵᱚᱱ ᱢᱟ, ᱦᱟᱱᱟᱥ ᱫᱚ ᱟᱞᱚᱵᱚᱱ ᱩᱠᱩᱭ ᱢᱟ᱾ ᱦᱟᱱᱟᱥ ᱩᱠᱩ ᱞᱮᱱᱠᱷᱟᱱ ᱫᱚ ᱱᱚᱛᱮ ᱜᱷᱟᱴ ᱦᱚᱸ ᱢᱟᱨᱪᱟᱜᱼᱟ, ᱪᱮ ᱜᱷᱟᱴ ᱦᱚᱸ ᱡᱩᱴᱷᱟᱹ ᱢᱟᱴᱷᱟᱜ ᱛᱟᱵᱚᱱᱟ᱾ ᱟᱨ ᱡᱟᱦᱟᱸᱭ ᱜᱚᱡ ᱟᱠᱟᱱ ᱜᱩᱨ ᱟᱠᱟᱱᱤᱡ ᱦᱚᱸ ᱥᱮᱨᱢᱟ ᱫᱤᱥᱚᱢ ᱨᱮ ᱢᱟᱨᱟᱝ ᱵᱩᱨᱩ ᱛᱟᱹᱨᱤ ᱨᱮ ᱯᱟᱨᱟᱝᱜᱚᱛ ᱫᱚ ᱵᱟᱭ ᱧᱟᱢᱟ᱾ ᱪᱮᱠᱟᱛᱮ? ᱡᱟᱦᱟᱸᱭ ᱵᱟᱵᱮᱨ ᱦᱟᱱᱟᱥ ᱠᱟᱱᱟᱭ, ᱵᱟᱵᱮᱨ ᱦᱟᱱᱟᱥ ᱜᱮᱵᱚ ᱞᱟᱹᱭ ᱢᱟ, ᱡᱟᱦᱟᱸᱭ ᱯᱟᱨᱠᱚᱢ ᱦᱟᱱᱟᱥ ᱠᱟᱱᱟᱭ, ᱯᱟᱨᱠᱚᱢ ᱦᱟᱱᱟᱥ ᱜᱮᱵᱚ ᱞᱟᱹᱭ ᱢᱟ᱾ ᱡᱩᱫᱤ ᱵᱟᱵᱮᱨ ᱦᱟᱱᱟᱥᱤᱡ ᱯᱟᱨᱠᱚᱢ ᱦᱟᱱᱟᱥ ᱵᱚᱱ ᱞᱟᱹᱭᱮᱭᱟ, ᱮᱱᱠᱷᱟᱱ ᱡᱟᱦᱟᱸ ᱦᱟᱱᱟᱥ ᱛᱮ ᱪᱟᱞᱟᱣ ᱠᱟᱱᱟᱭ, ᱚᱱᱟ ᱦᱟᱱᱟᱥ ᱛᱮ ᱡᱩᱫᱤ ᱵᱟᱝ ᱛᱩᱯᱩᱱᱟ, ᱵᱟᱠᱷᱟᱱ ᱵᱟᱝ ᱵᱚᱸᱜᱟ ᱵᱩᱨᱩᱜᱼᱟ, ᱮᱱᱠᱷᱟᱱ ᱟᱡ ᱯᱟᱨᱟᱝᱜᱚᱛ ᱵᱟᱭ ᱧᱟᱢᱟ᱾ ᱱᱚᱣᱟ ᱵᱷᱟᱹᱜᱤ ᱞᱮᱠᱟ ᱜᱮᱵᱚᱱ ᱵᱟᱲᱟᱭ ᱟᱠᱟᱫ ᱜᱮ᱾ ᱛᱚ ᱚᱱᱟ ᱫᱚ ᱵᱟᱹᱲᱤᱡ ᱟᱞᱚᱯᱮ ᱩᱭᱦᱟᱹᱨ ᱛᱟᱵᱚᱱᱟ, ᱟᱵᱚ ᱟᱞᱚᱵᱚᱱ ᱩᱠᱩᱭ ᱢᱟ, ᱚᱱᱟᱜᱮ ᱱᱮᱦᱚᱨ ᱛᱟᱦᱮᱱ ᱠᱟᱱᱟ᱾ ᱵᱟᱠᱷᱟᱱ ᱵᱟᱵᱮᱨ ᱦᱟᱱᱟᱥ ᱦᱩᱭ ᱠᱚᱜᱼᱟ, ᱯᱟᱨᱠᱚᱢ ᱦᱟᱱᱟᱥ ᱵᱚᱱ ᱞᱟᱹᱭᱟ, ᱯᱟᱨᱠᱚᱢ ᱦᱟᱱᱟᱥ ᱦᱩᱭ ᱠᱚᱜᱼᱟ, ᱵᱟᱵᱮᱨ ᱦᱟᱱᱟᱥ ᱵᱚᱱ ᱞᱟᱹᱭᱟ, ᱜᱷᱟᱴ ᱨᱮ ᱚᱱᱠᱟ ᱵᱚᱱ ᱵᱚᱸᱜᱟ ᱵᱩᱨᱩᱭᱟ, ᱚᱱᱟ ᱟᱵᱚᱣᱟᱜ ᱜᱷᱟᱴ ᱜᱮ ᱛᱮᱸᱜᱮᱱ ᱜᱷᱟᱴ ᱵᱟᱹᱲᱤᱡᱚᱜ ᱛᱟᱵᱚᱱᱟ᱾ ᱚᱱᱟ ᱞᱟᱹᱜᱤᱫ ᱠᱟᱛᱮ ᱱᱮᱦᱚᱨ ᱛᱟᱦᱮᱱ ᱠᱟᱱᱟ, ᱦᱟᱱᱟᱥ ᱫᱚ ᱟᱞᱚᱵᱚᱱ ᱩᱠᱩᱭ ᱛᱟᱵᱚᱱ ᱢᱟ᱾ ᱢᱟᱹᱡᱷᱤ ᱵᱟᱵᱟ ᱠᱚ, ᱟᱯᱮ ᱛᱟᱵᱚᱱ ᱟᱵᱚᱨᱮᱱ ᱯᱨᱚᱡᱟ ᱠᱚ, ᱟᱯᱮᱨᱮᱱ ᱯᱨᱚᱡᱟ ᱠᱚ ᱯᱮ ᱞᱟᱹᱭ ᱟᱠᱚᱣᱟ, ᱟᱨ ᱠᱷᱟᱢᱫᱟᱨ ᱠᱚ ᱵᱷᱟᱹᱜᱤ ᱞᱮᱠᱟ ᱯᱮ ᱥᱩᱢᱡᱷᱟᱹᱣ ᱠᱚ ᱛᱟᱵᱚᱱᱟ᱾ ᱛᱩᱯᱩᱱᱟᱹᱭ ᱜᱷᱟᱴ ᱥᱮᱱᱚᱜ ᱚᱠᱛᱮ᱾ ᱟᱨ ᱢᱤᱫᱴᱟᱝ ᱱᱮᱦᱚᱨ ᱫᱚ ᱱᱚᱣᱟ ᱜᱮ ᱠᱟᱱᱟ, ᱡᱟᱦᱟᱸ ᱡᱚᱦᱚᱜ ᱟᱵᱚ ᱚᱲᱟᱜ ᱠᱷᱚᱱ ᱡᱟᱝ ᱵᱟᱦᱟ ᱵᱚᱱ ᱚᱰᱚᱠᱟ, ᱛᱩᱯᱩᱱᱟᱹᱭ ᱜᱷᱟᱴ ᱛᱮᱵᱚᱱ ᱪᱟᱞᱟᱜᱼᱟ, ᱩᱱ ᱵᱮᱲᱟ ᱨᱮᱫᱚ ᱦᱤᱨᱞᱟᱹ ᱢᱟᱨᱟᱝ ᱵᱩᱨᱩ ᱜᱮᱵᱚᱱ ᱢᱮᱱ ᱢᱟ, ᱦᱚᱨᱤᱵᱚᱞ ᱫᱚ ᱵᱟᱝᱟ᱾ ᱦᱚᱨᱤᱵᱚᱞ ᱫᱚ ᱚᱠᱚᱭ ᱪᱚᱝ ᱤᱫᱩ ᱪᱚᱝ, ᱤᱠᱷᱟᱹᱱ ᱟᱵᱚ ᱫᱚ ᱢᱟᱨᱟᱝ ᱵᱩᱨᱩ ᱧᱩᱛᱩᱢ ᱛᱮ ᱦᱚᱨ ᱜᱤᱛᱤᱡ ᱵᱤᱨ ᱜᱤᱛᱤᱡ ᱥᱤᱸᱫᱩᱨ ᱵᱚᱱ ᱨᱮᱫᱮᱜᱼᱟ, ᱢᱟᱨᱟᱝ ᱵᱩᱨᱩ ᱧᱩᱛᱩᱢ ᱛᱮ ᱥᱤᱢ ᱵᱚᱱ ᱠᱩᱴᱟᱹᱢᱮ ᱠᱟᱱᱟ, ᱢᱟᱨᱟᱝ ᱵᱩᱨᱩ ᱧᱩᱛᱩᱢ ᱛᱮ ᱥᱟᱱᱟᱢᱟᱜ ᱵᱚᱱ ᱵᱚᱸᱜᱟ ᱵᱩᱨᱩ ᱤᱫᱤᱜᱼᱟ ᱥᱤᱢᱟᱹ ᱨᱮ ᱥᱟᱲᱮ ᱨᱮ᱾ ᱦᱟᱸᱰᱮ ᱦᱚᱸ ᱜᱷᱟᱴ ᱥᱮᱴᱮᱨ ᱠᱟᱛᱮ ᱦᱚᱸ ᱢᱟᱨᱟᱝ ᱵᱩᱨᱩ ᱧᱩᱛᱩᱢ ᱛᱮ ᱵᱚᱸᱜᱟ ᱠᱟᱛᱮ ᱜᱮ ᱟᱵᱚᱣᱟᱜ ᱡᱟᱝ ᱵᱟᱦᱟ ᱵᱚᱱ ᱛᱩᱯᱩᱭᱟ᱾ ᱱᱚᱰᱮ ᱚᱱᱟ ᱪᱤᱠᱟ ᱢᱟᱨᱟᱝ ᱵᱩᱨᱩ ᱴᱷᱮᱱ ᱦᱤᱨᱞᱟᱹᱜ ᱞᱟᱹᱜᱤᱫ ᱛᱮᱜᱮ ᱛᱚ ᱚᱱᱟ ᱠᱚᱢᱟ, ᱢᱟᱨᱟᱝ ᱵᱩᱨᱩ ᱴᱷᱮᱱ ᱦᱤᱨᱞᱟᱹᱜ ᱞᱟᱹᱜᱤᱫ ᱛᱮᱜᱮ ᱢᱟᱨᱟᱝ ᱵᱩᱨᱩ ᱧᱩᱛᱩᱢ ᱛᱮᱵᱚᱱ ᱵᱚᱸᱜᱟ ᱵᱩᱨᱩᱭᱮᱫᱼᱟ᱾ ᱚᱱᱟ ᱪᱤᱠᱟ ᱢᱟᱨᱟᱝ ᱵᱩᱨᱩ ᱦᱤᱨᱞᱟᱹ ᱜᱮᱵᱚᱱ ᱢᱮᱱ ᱢᱟ᱾ ᱢᱟᱨᱟᱝ ᱵᱩᱨᱩ ᱦᱤᱨᱞᱟᱹ ᱡᱩᱫᱤ ᱵᱟᱵᱚᱱ ᱢᱮᱱᱟ, ᱡᱟᱦᱟᱸ ᱛᱤᱱᱟᱹᱜ ᱦᱩᱱᱟᱹᱝ ᱯᱟᱨᱟᱝᱜᱚᱛ ᱧᱟᱢ ᱠᱟᱛᱷᱟ ᱜᱚᱡ ᱟᱠᱟᱱ ᱜᱩᱨ ᱟᱠᱟᱱᱤᱡ, ᱳᱭ ᱥᱟᱛᱮ ᱳᱭ ᱠᱩᱲᱟᱹᱢ ᱵᱟᱝ ᱛᱟᱦᱮᱸ ᱠᱟᱛᱮ ᱛᱟᱞᱟ ᱚᱲᱟᱜ ᱟᱥᱟᱱ ᱛᱮ ᱵᱚᱞᱚ ᱦᱤᱡᱩᱜ ᱢᱟᱭ ᱵᱚᱱ ᱵᱟᱠᱷᱮᱬᱮᱜᱼᱟ, ᱤᱠᱷᱟᱹᱱ ᱯᱟᱨᱟᱝᱜᱚᱛ ᱵᱟᱭ ᱧᱟᱢ ᱠᱷᱟᱱ ᱪᱤᱠᱟᱹᱛᱮ ᱚᱱᱟ ᱦᱩᱭ ᱫᱟᱲᱮᱭᱟᱜᱼᱟ? ᱚᱱᱟ ᱪᱤᱠᱟ ᱦᱤᱨᱞᱟᱹ ᱢᱟᱨᱟᱝ ᱵᱩᱨᱩ ᱜᱮᱵᱚᱱ ᱢᱮᱱ ᱢᱟ, ᱡᱮᱢᱚᱱ ᱢᱟᱨᱟᱝ ᱵᱩᱨᱩ ᱴᱷᱮᱱ ᱦᱤᱨᱞᱟᱹ ᱠᱟᱭ ᱞᱟᱹᱜᱤᱫ ᱜᱮᱵᱚᱱ ᱥᱟᱶᱦᱟ ᱠᱟᱭ ᱢᱟ, ᱡᱮᱢᱚᱱ ᱢᱟᱨᱟᱝ ᱵᱩᱨᱩ ᱴᱷᱮᱱ ᱥᱟᱶᱦᱟ ᱞᱟᱹᱜᱤᱫ ᱜᱮᱵᱚᱱ ᱥᱩᱡ ᱥᱟᱨᱪᱟ ᱠᱟᱭ ᱢᱟ᱾ ᱚᱱᱟ ᱪᱤᱠᱟ ᱦᱤᱨᱞᱟᱹ ᱢᱟᱨᱟᱝ ᱵᱩᱨᱩ ᱜᱮᱵᱚᱱ ᱢᱮᱱ ᱢᱟ, ᱟᱞᱚᱵᱚᱱ ᱦᱤᱲᱤᱧ ᱢᱟ, ᱟᱞᱚᱵᱚᱱ ᱦᱮᱲᱟᱭ ᱢᱟ᱾ ᱢᱟ ᱮᱱᱠᱷᱟᱱ ᱡᱚᱦᱟᱨ, ᱤᱧ ᱥᱟᱶᱛᱟ ᱢᱟᱰᱣᱟ ᱥᱩᱛᱨᱮᱛ ᱯᱟᱦᱴᱟ ᱠᱷᱚᱱ ᱫᱚ ᱱᱚᱣᱟ ᱜᱮ ᱤᱧᱟᱹᱜ ᱥᱟᱭ ᱥᱟᱭ ᱱᱮᱦᱚᱨ ᱛᱟᱦᱮᱱ ᱠᱟᱱ ᱛᱟᱵᱚᱱᱟ᱾ ᱡᱚᱦᱟᱨ ᱜᱮ᱾